ᱚᱠᱟ ᱠᱷᱚᱱᱟᱜ ᱯᱮ ᱦᱮᱡ ᱟᱠᱟᱱᱟ? ᱤᱧ ᱫᱚ ᱡᱷᱟᱲᱠᱷᱚᱸᱰ ᱫᱤᱥᱚᱢ ᱠᱷᱚᱱ᱾ ᱟᱪᱪᱷᱟ, ᱡᱷᱟᱲᱠᱷᱚᱸᱰ ᱫᱤᱥᱚᱢ᱾ ᱟᱨ ᱟᱞᱮ ᱫᱚ ᱞᱩᱠᱩ ᱠᱷᱚᱱᱟᱜ᱾ ᱫᱟᱲᱮ ᱜᱮᱭᱟ ᱵᱤᱱ ᱵᱚᱭᱦᱟ, ᱫᱟᱲᱮ ᱜᱮᱭᱟ ᱵᱤᱱ᱾ ᱦᱮᱸ? ᱫᱟᱲᱮ ᱜᱮᱭᱟ ᱵᱤᱱ᱾ ᱫᱟᱲᱮ ᱜᱮᱭᱟ ᱛᱚᱞᱮ᱾ ᱜᱟᱯᱟ ᱡᱩᱫᱤ ᱥᱟᱹᱫᱷᱩ ᱦᱤᱡᱩᱜᱼᱟ, ᱮᱱᱠᱷᱟᱱ ᱱᱚᱣᱟ ᱴᱩᱨᱱᱟᱢᱮᱱᱴ ᱨᱮᱭᱟᱜ ᱨᱳᱢᱟᱱᱥ ᱟᱨ ᱯᱷᱩᱴᱵᱚᱞ ᱨᱮᱭᱟᱜ ᱡᱟᱦᱟᱸ ᱡᱤᱵᱚᱱ ᱡᱟᱛᱨᱟ ᱫᱚ ᱱᱚᱝᱠᱟ ᱜᱮ ᱱᱟᱯᱟᱭ ᱪᱟᱞᱟᱜ ᱢᱟ᱾ ᱟᱨ ᱢᱟᱨᱟᱝ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱵᱟᱨᱦᱮ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱢᱮᱱᱫᱚ ᱱᱟᱦᱟᱜ 25 ᱛᱟᱹᱨᱤᱠᱷ ᱛᱟᱵᱚᱱ, ᱴᱟᱭᱤᱢ ᱥᱟᱰᱮᱭᱮᱱᱟ 4ᱴᱟ 41᱾ ᱟᱨ ᱱᱤᱛᱚᱜ ᱫᱚ ᱱᱟᱦᱟᱜ ᱦᱮᱡ ᱥᱮᱴᱮᱨ ᱦᱩᱭ ᱟᱠᱟᱱᱟ, ᱢᱮᱱᱫᱚ ᱱᱟᱦᱟᱜ ᱟᱞᱮ ᱳᱰᱤᱥᱟ ᱫᱤᱥᱚᱢ ᱜᱮ ᱛᱟᱵᱚᱱ, ᱢᱮᱱᱫᱚ ᱱᱟᱦᱟᱜ ᱢᱚᱭᱩᱨᱵᱷᱚᱸᱡᱽ ᱰᱤᱥᱴᱨᱤᱠᱴ, ᱢᱮᱱᱫᱚ ᱵᱚᱦᱚᱲᱫᱟ ᱵᱞᱚᱠ, ᱢᱮᱱᱫᱚ ᱱᱟᱦᱟᱜ ᱠᱷᱤᱡᱩᱨᱤ ᱴᱟᱺᱰᱤ ᱯᱷᱩᱴᱵᱚᱞ ᱴᱩᱨᱱᱟᱢᱮᱱᱴ ᱱᱟᱦᱟᱜ ᱦᱮᱡ ᱦᱩᱭ ᱟᱠᱟᱱᱟ ᱛᱟᱵᱚᱱ᱾ ᱟᱫᱚ ᱤᱧ ᱫᱚ ᱯᱨᱚᱛᱷᱚᱢ ᱢᱮᱪ ᱫᱚ ᱛᱟᱵᱚᱱ ᱵᱟᱹᱧ ᱥᱮᱴᱮᱨ ᱫᱟᱲᱮᱭᱟᱫᱟ, ᱤᱧ ᱫᱚ ᱥᱮᱠᱮᱱᱰ ᱢᱮᱪ, ᱟᱨ ᱥᱮᱠᱮᱱᱰ ᱢᱮᱪ ᱠᱷᱮᱞ ᱠᱟᱛᱮ ᱦᱚᱸ ᱱᱤᱛᱚᱜ ᱫᱟᱲᱮ ᱟᱠᱟᱫ ᱞᱮ, ᱢᱮᱱᱫᱚ ᱱᱟᱦᱟᱜ ᱱᱤᱛᱚᱜ ᱥᱮᱢᱤ ᱯᱷᱟᱭᱱᱟᱞ ᱱᱟᱦᱟᱜ ᱞᱮ ᱠᱷᱮᱞᱟ ᱛᱟᱵᱚᱱ᱾ ᱟᱫᱚ ᱥᱮᱢᱤ ᱯᱷᱟᱭᱱᱟᱞ ᱢᱮᱪ ᱜᱮ ᱱᱟᱦᱟᱜ ᱪᱮᱫ ᱪᱮᱠᱟᱜ ᱠᱟᱱᱟ, ᱛᱮᱦᱮᱧ ᱫᱚ ᱱᱟᱦᱟᱜ ᱮᱛᱚᱦᱚᱵ ᱫᱤᱱ ᱠᱟᱱᱟ, ᱛᱮᱦᱮᱧ ᱫᱚ ᱟᱴᱴᱤ ᱴᱤᱢ ᱟᱨ ᱜᱟᱯᱟ ᱫᱚ ᱱᱟᱦᱟᱜ ᱢᱩᱪᱟᱹᱫ ᱢᱟᱦᱟ᱾ ᱟᱫᱚ ᱱᱤᱛᱚᱜ ᱱᱟᱦᱟᱜ ᱥᱮᱢᱤ ᱯᱷᱟᱭᱱᱟᱞ ᱠᱷᱮᱞ ᱟᱞᱮ, ᱡᱩᱫᱤ ᱱᱟᱦᱟᱜ ᱞᱮ ᱫᱟᱲᱮᱭᱟᱜᱼᱟ ᱮᱱᱠᱷᱟᱱ ᱫᱚ ᱱᱟᱦᱟᱜ ᱯᱷᱟᱭᱱᱟᱞ ᱫᱚ ᱜᱟᱯᱟ ᱢᱮᱱᱟᱜᱼᱟ᱾ ᱟᱫᱚ ᱧᱮᱞᱟᱵᱚ ᱚᱠᱛᱚ ᱜᱮ ᱪᱮᱫ ᱪᱮᱠᱟᱜ ᱠᱟᱱᱟ᱾ ᱟᱨ ᱟᱹᱰᱤ ᱜᱮᱫᱟᱨᱤᱝ ᱟᱹᱰᱤ ᱵᱮᱥ ᱦᱩᱭᱩᱜ ᱠᱟᱱᱟ ᱱᱚᱰᱮᱱᱟᱜ ᱯᱷᱩᱴᱵᱚᱞ ᱴᱩᱨᱱᱟᱢᱮᱱᱴ ᱦᱚᱸ᱾ ᱟᱨ ᱱᱤᱛᱚᱜ ᱠᱚᱲᱟ ᱠᱚ ᱠᱷᱮᱞ ᱠᱟᱛᱮ ᱠᱚ ᱟᱨᱟᱢ ᱵᱟᱲᱟ ᱟᱠᱟᱫᱼᱟ᱾ ᱱᱚᱛᱮ ᱨᱮ ᱢᱮᱱᱟᱭᱟ ᱜᱩᱢᱚᱱ ᱫᱟ, ᱟᱨ ᱦᱟᱱᱛᱮ ᱨᱮ ᱢᱮᱱᱟᱭᱟ ᱥᱩᱨᱚᱡᱽ ᱥᱚᱨᱮᱱ, ᱱᱚᱛᱮ ᱨᱮ ᱢᱮᱱᱟᱭᱟ, ᱧᱩᱛᱩᱢ ᱛᱟᱞᱟᱝ ᱞᱟᱹᱭ ᱧᱚᱜ ᱠᱟᱜ ᱢᱮ᱾ ᱨᱟᱛᱟᱱ ᱦᱟᱸᱥᱫᱟ᱾ ᱦᱮᱸ? ᱨᱟᱛᱟᱱ ᱦᱟᱸᱥᱫᱟ᱾ ᱪᱳᱭᱛᱚᱱ ᱦᱟᱸᱥᱫᱟ, ᱦᱟᱱᱛᱮ ᱨᱮ ᱢᱮᱱᱟᱭᱟ, ᱪᱮᱫ ᱠᱚ ᱢᱮᱱᱟ, ᱧᱩᱛᱩᱢ ᱦᱤᱲᱤᱧᱮᱜᱼᱟ, ᱫᱤᱱ ᱜᱤᱧ ᱦᱤᱲᱤᱧᱮᱜᱼᱟ᱾ ᱦᱮᱸ, ᱨᱟᱡᱩ ᱦᱟᱸᱥᱫᱟ᱾ ᱟᱨ ᱱᱤᱛᱚᱜ ᱫᱚ ᱠᱟᱹᱴᱤᱡ ᱪᱮᱫ ᱤᱧ ᱢᱮᱱᱟ, ᱢᱟᱥᱮ, ᱱᱤᱛᱚᱜ ᱵᱟᱨᱦᱮ ᱠᱟᱹᱴᱤᱡ ᱚᱰᱚᱠ ᱧᱚᱜ ᱦᱩᱭᱩᱜᱼᱟ᱾ ᱯᱷᱮᱱ ᱯᱷᱚᱞᱳᱭᱤᱝ ᱠᱚᱦᱚᱸ ᱵᱚᱦᱩᱛ ᱢᱮᱱᱟᱜ ᱠᱚᱣᱟ᱾ ᱟᱨ ᱯᱩᱨᱟᱹᱯᱩᱨᱤ ᱱᱟᱦᱟᱜ ᱱᱚᱜᱼᱚ ᱱᱚᱝᱠᱟ ᱯᱷᱮᱱ ᱯᱷᱚᱞᱳᱭᱤᱝ ᱵᱚᱦᱩᱛ ᱢᱮᱱᱟᱜ ᱠᱚᱣᱟ ᱟᱞᱮ ᱥᱟᱯᱳᱨᱴ ᱨᱮ᱾ ᱟᱨ ᱱᱤᱛᱚᱜ ᱞᱮ ᱪᱮᱥᱴᱟᱭᱟ ᱫᱟᱲᱮ ᱞᱟᱹᱜᱤᱫ ᱛᱮ᱾ ᱫᱟᱲᱮ ᱜᱮᱭᱟ ᱵᱤᱱ ᱵᱚᱭᱦᱟ, ᱫᱟᱲᱮ ᱜᱮᱭᱟ ᱵᱤᱱ᱾ ᱦᱮᱸ? ᱫᱟᱲᱮ ᱜᱮᱭᱟ ᱵᱤᱱ᱾ ᱫᱟᱲᱮ ᱜᱮᱭᱟ ᱛᱚᱞᱮ᱾ ᱴᱷᱤᱠ ᱜᱮᱭᱟ, ᱴᱷᱤᱠ ᱜᱮᱭᱟ᱾ ᱵᱚᱞᱚ ᱛᱚᱞᱮ᱾ ᱟᱪᱪᱷᱟ, ᱴᱷᱤᱠ ᱜᱮᱭᱟ᱾ ᱟᱪᱪᱷᱟ᱾ ᱦᱮᱸ? ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ ᱛᱟᱵᱚᱱ᱾ ᱱᱤᱛᱚᱜ ᱫᱚ ᱱᱩᱠᱩ ᱯᱷᱮᱱ ᱯᱷᱚᱞᱳᱭᱤᱝ ᱠᱚᱣᱟᱜ ᱦᱚᱸ ᱟᱥᱟ ᱠᱟᱹᱴᱤᱡ ᱯᱩᱨᱚᱱ ᱧᱚᱜ ᱦᱩᱭᱩᱜᱼᱟ, ᱱᱟᱥᱮ ᱫᱷᱟᱨᱟ ᱠᱟᱹᱴᱤᱡ ᱥᱮᱞᱯᱷᱤ ᱧᱚᱜ ᱦᱩᱭᱩᱜᱼᱟ ᱱᱩᱠᱩ ᱥᱟᱞᱟᱜ ᱦᱚᱸ᱾ ᱤᱱᱟᱹ ᱯᱚᱨᱮ ᱱᱟᱦᱟᱜ ᱥᱮᱢᱤ ᱯᱷᱟᱭᱱᱟᱞ ᱢᱮᱪ ᱞᱟᱹᱜᱤᱫ ᱱᱟᱦᱟᱜ ᱞᱮ ᱵᱚᱞᱚᱱᱟ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ᱾ ᱵᱷᱤᱰᱤᱭᱳ ᱫᱚ ᱱᱟᱦᱟᱜ ᱵᱟᱭ ᱢᱩᱪᱟᱹᱫ ᱟᱠᱟᱱ ᱜᱮᱭᱟ᱾ ᱟᱫᱚ ᱚᱠᱛᱚ ᱜᱮ ᱱᱟᱦᱟᱜ ᱱᱤᱛᱚᱜ ᱞᱟᱹᱭᱟ ᱪᱮᱫ ᱪᱮᱠᱟᱜ ᱠᱟᱱᱟ᱾ A few moments later. ᱛᱮᱦᱮᱧ ᱫᱚ ᱛᱟᱵᱚᱱ ᱯᱩᱨᱟᱹᱯᱩᱨᱤ ᱯᱷᱟᱭᱱᱟᱞᱤᱥᱴ ᱴᱤᱢ ᱞᱮ ᱵᱮᱱᱟᱣ ᱩᱛᱟᱹᱨ ᱮᱱᱟ᱾ ᱟᱨ ᱟᱹᱰᱤ ᱠᱩᱨᱩᱢᱩᱴᱩ ᱠᱚᱲᱟ ᱠᱚᱠᱚ ᱪᱷᱩᱴᱟᱹᱣ ᱞᱮᱱᱟ᱾ ᱱᱤᱛᱚᱜ ᱱᱟᱜ ᱯᱩᱨᱟᱹ ᱯᱷᱟᱭᱱᱟᱞ ᱯᱷᱳᱴᱳ ᱧᱚᱜ ᱦᱩᱭᱩᱜᱼᱟ ᱛᱟᱵᱚᱱ᱾ ᱟᱨ ᱟᱹᱰᱤ ᱡᱳᱨ ᱜᱮ ᱥᱟᱯᱳᱨᱴ ᱠᱚ ᱮᱢ ᱟᱠᱟᱫ ᱞᱮᱭᱟ, ᱟᱹᱰᱤ ᱠᱩᱥᱤ ᱞᱮ ᱵᱩᱡᱷᱟᱹᱣᱮᱫᱼᱟ᱾ ᱟᱨ ᱱᱩᱠᱩᱣᱟᱜ ᱥᱟᱯᱳᱨᱴ ᱤᱫᱤ ᱛᱮᱜᱮ ᱛᱮᱦᱮᱧ ᱯᱩᱨᱟᱹ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ᱾ ᱟᱹᱰᱤ ᱟᱹᱰᱤ ᱥᱟᱨᱦᱟᱣ ᱜᱮ᱾ ᱱᱚᱰᱮ ᱦᱮᱡ ᱠᱟᱛᱮ ᱢᱟ ᱟᱹᱰᱤ ᱠᱩᱥᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱛᱚ ᱫᱩᱠ ᱢᱟ ᱵᱩᱡᱷᱟᱹᱣ ᱜᱮᱭᱟ, ᱯᱨᱚᱛᱷᱚᱢ ᱢᱮᱪ ᱵᱟᱹᱧ ᱮᱴᱮᱱᱰ ᱫᱟᱲᱮᱭᱟᱫᱟ᱾ ᱟᱫᱚ ᱡᱟᱭᱦᱳᱠ, ᱥᱮᱠᱮᱱᱰ ᱢᱮᱪ ᱨᱮ ᱥᱮᱴᱮᱨ ᱠᱟᱛᱮ ᱛᱮᱦᱮᱧᱟᱜ ᱱᱚᱰᱮ ᱴᱩᱨᱱᱟᱢᱮᱱᱴ ᱨᱮ ᱟᱞᱮ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱟᱹᱰᱤ ᱟᱹᱰᱤ ᱥᱟᱨᱦᱟᱣ ᱜᱮ᱾ ᱡᱟᱦᱟᱸ ᱛᱤᱱᱟᱹᱜ ᱜᱮ ᱯᱷᱮᱱ ᱠᱚ ᱛᱟᱦᱮᱸ ᱞᱮᱱᱟ, ᱟᱞᱮ ᱴᱤᱢ ᱞᱟᱹᱜᱤᱫ ᱛᱮ ᱟᱹᱰᱤ ᱜᱚᱲᱚ ᱥᱚᱯᱚᱦᱚᱫ, ᱥᱟᱯᱳᱨᱴ ᱠᱚ ᱮᱢ ᱪᱟᱞᱟᱜ ᱜᱮᱭᱟ᱾ ᱟᱨ ᱟᱠᱚᱣᱟᱜ ᱜᱚᱲᱚ ᱥᱚᱯᱚᱦᱚᱫ ᱤᱫᱤ ᱛᱮ ᱯᱟᱞᱮᱱ ᱟᱞᱮ ᱦᱚᱸ ᱛᱮᱦᱮᱧ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱛᱚ ᱠᱷᱚᱡᱚᱜ ᱟᱹᱧ ᱱᱚᱣᱟ ᱜᱚᱰᱟ ᱨᱮ ᱟᱞᱮ ᱪᱟᱢᱯᱤᱭᱟᱱ᱾ ᱦᱮᱞᱳ᱾ ᱛᱚ ᱟᱥᱟ ᱛᱟᱦᱮᱱ ᱜᱮᱭᱟ, ᱜᱟᱯᱟ ᱡᱮᱦᱮᱛᱩ ᱯᱷᱟᱭᱱᱟᱞ ᱵᱮᱱ ᱨᱟᱠᱟᱵ ᱟᱠᱟᱱᱟ, ᱜᱟᱯᱟ ᱵᱮᱱ ᱥᱮᱴᱮᱨᱚᱜᱼᱟ ᱪᱮ ᱵᱟᱝ, ᱱᱚᱣᱟ ᱠᱷᱟᱹᱞᱤ ᱰᱤᱢᱟᱱᱰ ᱠᱚ ᱫᱚᱦᱚᱭᱟ ᱫᱚᱨᱥᱚᱠ᱾ ᱱᱚᱣᱟ ᱵᱮᱱ ᱪᱮᱫ ᱠᱚ, ᱟᱠᱚ ᱪᱮᱫ ᱮᱱᱥᱟᱨ ᱵᱮᱱ ᱮᱢᱟ ᱠᱚᱣᱟ? ଆସନ୍ତା ଆପଣମାନେ ଚାହୁଁଛନ୍ତି କି ସାଧୁ ଖେଳିବ? ଆପଣଙ୍କର ଭାଇ ସାଧୁ ଅଛନ୍ତି, ତାକୁ ହିଁ ଆପଣ କ୍ୱେଶ୍ଚନ କରନ୍ତୁ, ଆମେ ରିପୋର୍ଟ ଦେଇପାରିବେ ନାହିଁ। ସାଧୁ କଣ ଆନ୍ସର ଦେବେ? ᱛᱮᱦᱮᱧ ᱢᱟ ᱯᱷᱟᱭᱱᱟᱞᱤᱥᱴ ᱴᱤᱢ ᱞᱮ ᱵᱮᱱᱟᱣᱮᱫ ᱜᱮᱭᱟ, ᱛᱚ ᱜᱟᱯᱟ ᱢᱟ ᱱᱟᱦᱟᱜ ᱯᱷᱟᱭᱱᱟᱞ ᱦᱩᱭᱩᱜ ᱜᱮᱭᱟ, ᱛᱚ ᱥᱮᱴᱮᱨ ᱞᱟᱹᱜᱤᱫ ᱢᱟᱱᱮ ᱪᱮᱫ ᱤᱧ ᱢᱮᱱᱟ, ᱟᱞᱮ ᱱᱟᱨᱟᱱ ᱫᱟ ᱜᱮ ᱱᱟᱦᱟᱜ, ᱟᱞᱮ ᱢᱮᱱᱮᱡᱟᱨ ᱜᱮ, ᱡᱩᱫᱤ ᱜᱮ ᱱᱚᱰᱮ ᱱᱟᱦᱟᱜ ᱟᱹᱜᱩ ᱞᱮᱠᱷᱟᱱ ᱫᱚ ᱱᱤᱦᱟᱹᱛᱤ ᱜᱮ ᱦᱮᱡ ᱥᱮᱴᱮᱨ ᱠᱟᱛᱮ ᱞᱮ ᱠᱷᱮᱞᱟ᱾ ᱟᱨ ᱤᱧ ᱫᱚᱧ ᱢᱮᱱᱮᱫ ᱜᱮᱭᱟ, ᱱᱚᱣᱟ ᱴᱩᱨᱱᱟᱢᱮᱱᱴ ᱨᱮ ᱯᱷᱟᱭᱱᱟᱞ ᱫᱚ ᱱᱤᱦᱟᱹᱛᱤᱧ ᱮᱱᱮᱡ ᱜᱮᱭᱟ᱾ ᱮᱱᱮᱡ ᱢᱮ᱾ ᱥᱟᱯᱳᱨᱴ ᱢᱮᱱᱟᱜᱼᱟ, ᱩᱱᱠᱩᱣᱟᱜ ᱟᱥᱟ ᱤᱧ ᱯᱩᱨᱟᱹᱣ ᱜᱮᱭᱟ ᱢᱮᱱᱛᱮ ᱤᱧ ᱴᱷᱮᱱ ᱠᱷᱚᱱ ᱥᱟᱹᱫᱷᱩ ᱵᱟᱹᱵᱩ, ᱢᱮᱱᱠᱷᱟᱱ ᱟᱫᱷᱟ ᱠᱨᱟᱣᱩᱰ ᱫᱚ ᱟᱢ ᱞᱟᱹᱜᱤᱫ ᱜᱮᱠᱚ ᱦᱮᱡ ᱟᱠᱟᱱᱟ᱾ ᱟᱨ ᱠᱩᱲᱤ ᱠᱩᱲᱤ ᱡᱟᱦᱟᱸ ᱛᱤᱱᱟᱹᱜ ᱠᱚ ᱛᱟᱦᱮᱸ ᱠᱟᱱᱟ, ᱟᱢ ᱨᱮᱱ ᱜᱮ ᱯᱷᱮᱱᱥ ᱠᱚ ᱢᱮᱱᱟᱜ ᱟᱠᱟᱫ ᱠᱚᱣᱟ᱾ ᱛᱚ ᱜᱟᱯᱟ ᱡᱩᱫᱤ ᱥᱟᱹᱫᱷᱩ ᱦᱤᱡᱩᱜᱼᱟ, ᱮᱱᱠᱷᱟᱱ ᱱᱚᱣᱟ ᱴᱩᱨᱱᱟᱢᱮᱱᱴ ᱨᱮᱭᱟᱜ ᱨᱳᱢᱟᱱᱥ ᱟᱨ ᱜᱮ ᱵᱟᱲᱦᱟᱣᱟ ᱢᱮᱱᱛᱮ ᱵᱚᱱ ᱟᱥᱟᱭᱟ᱾ ᱛᱚ ᱥᱟᱹᱫᱷᱩ ᱵᱟᱹᱵᱩ, ᱜᱟᱯᱟ ᱞᱟᱹᱜᱤᱫ ᱟᱹᱵᱤᱱᱟᱜ ᱥᱟᱹᱜᱩᱱ ᱫᱟᱨᱟᱢ ᱛᱟᱦᱮᱱᱟ, ᱪᱮᱠᱟᱛᱮ ᱡᱚᱛᱚ ᱫᱚᱨᱥᱚᱠ ᱢᱮᱫ ᱟᱢ ᱧᱮᱞ ᱞᱟᱹᱜᱤᱫ ᱠᱚ ᱥᱟᱯᱲᱟᱣᱟ ᱟᱨ ᱟᱢ ᱧᱮᱞ ᱠᱟᱛᱮ ᱠᱷᱮᱞ ᱨᱮ ᱡᱟᱦᱟᱸ ᱞᱮᱠᱟ ᱜᱳᱞ ᱢᱮ, ᱚᱱᱟ ᱦᱚᱸ ᱛᱟᱺᱜᱤ ᱛᱟᱲᱟᱜ ᱨᱮᱠᱚ ᱛᱟᱦᱮᱱᱟ᱾ ᱛᱚ ᱡᱳᱨᱫᱟᱨ ᱛᱟᱹᱲᱤ ᱦᱩᱭᱩᱜ ᱠᱟᱱᱟ ᱥᱟᱹᱫᱷᱩ ᱵᱚᱭᱦᱟ ᱞᱟᱹᱜᱤᱫ᱾ ᱟᱨ ᱜᱟᱯᱟ ᱞᱟᱹᱜᱤᱫ ᱛᱮ ᱵᱮᱥ ᱚᱯᱷ ᱞᱟᱠ ᱥᱟᱹᱫᱷᱩ ᱵᱟᱹᱵᱩ᱾ ᱟᱹᱰᱤ ᱱᱟᱯᱟᱭ ᱠᱟᱛᱷᱟ᱾ ᱦᱟᱞᱟᱝᱠᱤ ᱛᱮᱦᱮᱧ ᱵᱟᱝ ᱵᱤᱱ ᱜᱳᱞ ᱞᱮᱜᱼᱟ, ᱢᱤᱫᱴᱮᱱ ᱮᱥᱤᱥᱴ ᱛᱟᱵᱤᱱ ᱛᱟᱦᱮᱸ ᱠᱟᱱᱟ, ᱚᱱᱟ ᱜᱮ ᱱᱟᱯᱟᱭ ᱵᱩᱡᱷᱟᱹᱣ ᱮᱱᱟ᱾ ᱛᱚ ᱚᱱᱮ ᱵᱟᱝ ᱠᱚ ᱢᱮᱱᱟ, ᱵᱮᱱᱟᱣ ᱛᱟᱭᱚᱢ ᱫᱟᱠᱟ ᱩᱛᱩ ᱢᱟ ᱡᱚᱛᱚ ᱦᱚᱲ ᱠᱚ ᱡᱚᱢᱟ, ᱵᱮᱱᱟᱣ ᱫᱚ ᱢᱩᱥᱠᱤᱞ ᱜᱮᱭᱟ, ᱟᱢ ᱵᱚᱞᱮᱢ ᱵᱮᱱᱟᱣ ᱫᱟᱲᱮᱭᱟᱜᱼᱟ᱾ ᱮᱥᱤᱥᱴ ᱫᱚ ᱟᱹᱰᱤ ᱱᱟᱯᱟᱭ ᱛᱟᱦᱮᱸ ᱠᱟᱱᱟ, ᱟᱨ ᱡᱟᱦᱟᱸ ᱯᱷᱚᱞ ᱨᱮ ᱢᱤᱫᱴᱮᱱ ᱥᱠᱳᱨ ᱦᱚᱸ ᱦᱩᱭ ᱞᱮᱱᱟ, ᱟᱨ ᱚᱱᱟ ᱞᱟᱹᱜᱤᱫ ᱛᱮ ᱥᱠᱳᱨ ᱦᱚᱸ ᱦᱩᱭ ᱟᱠᱟᱱᱟ, ᱟᱨ ᱮᱥᱤᱥᱴ ᱠᱮᱜᱼᱟᱢ᱾ ᱛᱚ ᱱᱚᱣᱟ ᱟᱢᱟᱜ ᱯᱷᱩᱴᱵᱚᱞ ᱨᱮᱭᱟᱜ ᱡᱟᱦᱟᱸ ᱡᱤᱵᱚᱱ ᱡᱟᱛᱨᱟ ᱫᱚ ᱱᱚᱝᱠᱟ ᱜᱮ ᱱᱟᱯᱟᱭ ᱪᱟᱞᱟᱜ ᱢᱟ, ᱟᱨ ᱢᱟᱨᱟᱝ ᱵᱩᱨᱩ ᱴᱷᱮᱱ ᱱᱮᱦᱚᱨ ᱛᱟᱦᱮᱱᱟ, ᱟᱢᱟᱜ ᱛᱟᱲᱟᱢ ᱰᱟᱦᱟᱨ ᱨᱮ ᱵᱟᱦᱟ ᱜᱮ ᱡᱟᱹᱲᱤ ᱠᱚᱜ ᱢᱟ, ᱟᱨ ᱱᱚᱝᱠᱟ ᱜᱮ ᱱᱟᱯᱟᱭ ᱠᱷᱮᱞ ᱠᱟᱛᱮ ᱟᱵᱚ ᱳᱰᱤᱥᱟ ᱨᱮᱭᱟᱜ ᱧᱩᱛᱩᱢ ᱜᱚᱴᱟ ᱯᱨᱤᱛᱷᱤᱵᱤ ᱜᱚᱴᱟ ᱨᱮ ᱯᱟᱥᱱᱟᱣ ᱢᱮ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱱᱟᱦᱟᱜ ᱛᱟᱵᱚᱱ ᱱᱩᱠᱩ ᱵᱤᱴᱤ ᱜᱤᱫᱽᱨᱟᱹ ᱛᱟᱠᱚ ᱱᱟᱦᱟᱜ ᱢᱮᱱᱟᱜ ᱠᱚᱣᱟ, ᱵᱤᱴᱤ ᱜᱤᱫᱽᱨᱟᱹ, ᱫᱟᱹᱭ ᱜᱤᱫᱽᱨᱟᱹ, ᱢᱟᱱᱮ ᱵᱤᱴᱤ ᱜᱤᱫᱽᱨᱟᱹ ᱫᱟᱹᱭ ᱛᱟᱠᱚ ᱱᱟᱦᱟᱜ ᱢᱮᱱᱟᱜ ᱠᱚᱣᱟ᱾ ᱦᱮᱡ ᱟᱠᱟᱱᱟ ᱠᱚ ᱱᱤᱛᱚᱜ ᱱᱟᱦᱟᱜ ᱯᱷᱳᱴᱳ ᱧᱚᱜᱚᱜ ᱟᱠᱚ᱾ ᱟᱫᱚ ᱱᱩᱠᱩ ᱱᱟᱦᱟᱜ ᱟᱹᱰᱤ ᱢᱟᱨᱟᱝ ᱯᱷᱮᱱ ᱠᱟᱱᱟ ᱠᱚ, ᱟᱫᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱟᱨ ᱛᱮᱦᱮᱧ ᱪᱮᱫ ᱞᱮᱠᱟ ᱟᱞᱮᱭᱟᱜ ᱮᱱᱮᱡ ᱯᱮ ᱧᱮᱞ ᱠᱮᱜᱼᱟ? ᱟᱪᱪᱷᱟ, ᱟᱨ ᱚᱠᱟ ᱠᱷᱚᱱᱟᱜ ᱯᱮ ᱦᱮᱡ ᱟᱠᱟᱱᱟ? ᱤᱧ ᱫᱚ ᱡᱷᱟᱲᱠᱷᱚᱸᱰ ᱫᱤᱥᱚᱢ ᱠᱷᱚᱱ᱾ ᱟᱪᱪᱷᱟ, ᱡᱷᱟᱲᱠᱷᱚᱸᱰ ᱫᱤᱥᱚᱢ᱾ ᱟᱨ ᱟᱞᱮ ᱫᱚ ᱞᱩᱠᱩᱢ ᱠᱷᱚᱱᱟᱜ ᱞᱮ ᱦᱮᱡ ᱟᱠᱟᱱᱟ᱾ ᱞᱩᱠᱩᱢ ᱠᱷᱚᱱᱟᱜ᱾ ᱟᱨ ᱪᱮᱫ ᱞᱮᱠᱟ ᱟᱞᱮᱭᱟᱜ ᱮᱱᱮᱡ, ᱟᱞᱮᱭᱟᱜ ᱠᱷᱮᱞ, ᱢᱟᱱᱮ ᱟᱞᱮᱭᱟᱜ ᱴᱤᱢ ᱪᱮᱫ ᱞᱮᱠᱟ, ᱢᱟᱱᱮ ᱮᱱᱮᱡ ᱢᱚᱡᱽ ᱛᱟᱦᱮᱸ ᱞᱮᱱᱟ? ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱱᱚᱝᱠᱟ ᱜᱮ ᱟᱞᱮᱭᱟᱜ ᱴᱤᱢ ᱞᱟᱹᱜᱤᱫ ᱛᱮ ᱯᱩᱨᱟᱹ ᱜᱚᱲᱚ ᱥᱚᱯᱚᱦᱚᱫ, ᱥᱟᱯᱳᱨᱴ ᱛᱟᱦᱮᱱ ᱢᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱟᱨ ᱱᱤᱛᱚᱜ ᱱᱟᱜ ᱱᱩᱠᱩ ᱯᱷᱮᱱ ᱠᱚᱞᱮ ᱢᱮᱱᱟᱜ ᱠᱚᱣᱟ, ᱱᱤᱛᱚᱜ ᱱᱩᱠᱩ ᱵᱤᱴᱤ ᱜᱤᱫᱽᱨᱟᱹ ᱫᱟᱹᱭ ᱛᱟᱠᱚ ᱥᱟᱞᱟᱜ ᱱᱟᱜ᱾ A few moments later. ᱟᱨ ᱛᱟᱵᱚᱱ ᱴᱟᱭᱤᱢ ᱥᱟᱰᱮᱭᱮᱱᱟ, ᱱᱤᱛᱚᱜ ᱫᱚ ᱦᱟᱸᱜ 6ᱴᱟ 38 ᱧᱤᱫᱟᱹ ᱜᱚᱫ ᱟᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱢᱤᱱᱟᱹᱧᱟ ᱛᱟᱵᱚᱱ ᱵᱚᱦᱚᱲᱫᱟ ᱵᱞᱚᱠ ᱦᱤᱨᱚᱱ ᱰᱷᱟᱵᱟ ᱨᱮ ᱱᱟᱦᱟᱜ᱾ ᱟᱨ ᱱᱮᱰᱮ ᱜᱮ ᱱᱟᱦᱟᱜ ᱛᱟᱵᱚᱱ ᱠᱚᱲᱟ ᱠᱚ ᱥᱟᱞᱟᱜ ᱛᱮᱦᱮᱧ ᱫᱚ ᱧᱤᱫᱟᱹ ᱫᱟᱠᱟ ᱢᱮᱱᱫᱚ ᱱᱟᱦᱟᱜ ᱞᱮ ᱰᱤᱱᱟᱨᱟ᱾ ᱟᱨ ᱰᱤᱱᱟᱨ ᱠᱟᱛᱮᱫ ᱛᱮᱦᱮᱧ ᱫᱚ ᱱᱟᱦᱟᱜ ᱢᱟᱱᱮ ᱚᱲᱟᱜ ᱫᱚ ᱵᱟᱹᱧ ᱥᱮᱱᱚᱜᱼᱟ ᱛᱟᱵᱚᱱ, ᱟᱨᱦᱚᱸ ᱡᱷᱟᱲᱠᱷᱚᱸᱰ ᱫᱤᱥᱚᱢ ᱜᱮ ᱱᱟᱦᱟᱜ ᱤᱧ ᱥᱮᱱᱚᱜᱼᱟ᱾ ᱢᱟᱱᱮ ᱡᱷᱟᱲᱠᱷᱚᱸᱰ ᱫᱤᱥᱚᱢ ᱨᱮᱜᱮ ᱱᱟᱦᱟᱜ ᱵᱟᱥᱟ ᱰᱮᱨᱟ᱾ ᱟᱨ ᱡᱷᱟᱲᱠᱷᱚᱸᱰ ᱫᱤᱥᱚᱢ ᱨᱮ ᱵᱟᱥᱟ ᱰᱮᱨᱟ ᱠᱟᱛᱮᱫ ᱟᱨᱦᱚᱸ ᱜᱟᱯᱟ ᱟᱹᱰᱤ ᱥᱟᱺᱜᱤᱧ ᱱᱟᱦᱟᱜ ᱞᱮ ᱥᱮᱱᱚᱜᱼᱟ᱾ ᱛᱚ ᱵᱷᱤᱰᱤᱭᱳ ᱨᱮ ᱡᱚᱲᱟᱣ ᱛᱟᱦᱮᱸ ᱦᱟᱛᱟᱲ ᱠᱚᱜ ᱯᱮᱜᱮ ᱱᱟᱦᱟᱜ, ᱵᱟᱭ ᱪᱟᱵᱟ ᱟᱠᱟᱱᱟ᱾ ᱤᱧ ᱞᱟᱹᱭ ᱟᱯᱮᱭᱟ ᱱᱟᱦᱟᱜ ᱚᱠᱟ ᱱᱟᱦᱟᱜ ᱞᱮ ᱥᱮᱱᱚᱜᱼᱟ ᱢᱮᱱᱛᱮ᱾ ᱟᱨ ᱠᱚᱲᱟ ᱠᱚ ᱱᱤᱛᱚᱜ ᱵᱚᱞᱚ ᱠᱟᱛᱮᱫ ᱪᱮᱫ ᱠᱚᱠᱚ ᱚᱰᱟᱨ ᱟᱠᱟᱜᱼᱟ᱾ ᱟᱨ ᱱᱤᱛᱚᱜ ᱫᱚ ᱱᱟᱦᱟᱜ ᱛᱮᱦᱮᱧ ᱫᱚᱞᱮ ᱫᱟᱲᱮᱭᱟᱜ ᱠᱟᱱ ᱫᱚ ᱛᱟᱵᱚᱱ, ᱯᱷᱟᱭᱱᱟᱞ ᱴᱤᱢ ᱞᱮ ᱵᱮᱱᱟᱣ ᱠᱟᱱ ᱫᱚ, ᱛᱮᱦᱮᱧ ᱫᱚ ᱱᱟᱦᱟᱜ ᱢᱚᱴᱚᱱ ᱜᱮ ᱧᱟᱢᱚᱜᱼᱟ ᱯᱟᱞᱮ ᱛᱮᱦᱮᱧ ᱵᱩᱡᱷᱟᱹᱣᱮᱫᱼᱟ᱾ ᱟᱨ ᱱᱤᱛᱚᱜ ᱮᱦᱚᱵ ᱥᱮᱫ ᱠᱷᱚᱱᱟᱜ ᱤᱧ ᱫᱮᱠᱷᱟᱣᱮᱫ ᱯᱮᱭᱟ ᱱᱟᱦᱟᱜ ᱠᱚᱲᱟ ᱠᱚ᱾ ᱟᱨ ᱮᱦᱚᱵ ᱥᱮᱫ ᱠᱷᱚᱱᱟᱜ ᱫᱚ ᱱᱟᱦᱟᱜ ᱱᱮᱛᱮ ᱨᱮ ᱢᱮᱱᱟᱭᱟ, ᱟᱯᱮ ᱟᱹᱛᱩ ᱠᱚᱲᱟ ᱠᱟᱱᱟᱭ? ᱟᱨ ᱱᱩᱭ ᱱᱟᱦᱟᱜ ᱥᱤᱝᱜᱩᱛ ᱢᱟᱨᱰᱤ ᱛᱟᱠᱚ ᱟᱹᱛᱩ ᱨᱤᱱᱤᱡ᱾ ᱟᱪᱪᱷᱟ᱾ ᱟᱨ ᱚᱰᱟᱨ ᱦᱩᱭ ᱟᱠᱟᱱᱟ, ᱫᱚ ᱟᱹᱣᱨᱤ ᱠᱚ ᱥᱮᱴᱮᱨᱟ ᱠᱚᱣᱟ ᱱᱟᱦᱟᱜ ᱱᱩᱠᱩ ᱫᱚ᱾ ᱟᱨ ᱦᱟᱱᱛᱮ ᱫᱚ ᱱᱟᱦᱟᱜ ᱠᱚ ᱥᱮᱴᱮᱨᱟᱫ ᱠᱚᱣᱟ ᱛᱟᱵᱚᱱ᱾ ᱟᱨ ᱵᱚᱠᱚᱧ, ᱪᱮᱫ ᱞᱮᱠᱟ ᱠᱷᱚᱵᱚᱨ? ᱦᱮᱸ? ᱠᱩᱞᱤ ᱢᱟ ᱡᱟᱹᱥᱛᱤ ᱢᱟ ᱵᱟᱹᱧ ᱠᱩᱞᱤ ᱢᱮᱭᱟ, ᱠᱚᱢ ᱫᱷᱟᱨᱟ ᱜᱤᱧ ᱠᱩᱞᱤ ᱢᱮᱭᱟ᱾ ᱟᱫᱚ, ᱦᱚᱸ᱾ ᱠᱷᱚᱵᱚᱨ ᱴᱷᱤᱠ ᱜᱮᱭᱟ ᱛᱚ? ᱤᱧ ᱠᱷᱚᱵᱚᱨ ᱜᱮ ᱵᱟᱲᱟᱭ ᱥᱟᱱᱟᱧ ᱠᱟᱱᱟ᱾ ᱡᱚᱛᱚᱣᱟᱜ ᱱᱤᱛᱚᱜ ᱱᱟᱯᱟᱭ ᱵᱟᱲᱟ ᱜᱮᱭᱟ? ᱱᱟᱯᱟᱭ ᱵᱟᱲᱟ᱾ ᱴᱷᱤᱠ ᱜᱮᱭᱟ, ᱱᱟᱯᱟᱭ ᱨᱮᱜᱮ ᱛᱟᱦᱮᱸ ᱠᱚᱜ ᱯᱮ, ᱤᱧ ᱦᱚᱸ ᱚᱱᱟᱜᱤᱧ ᱠᱷᱚᱡᱚᱜ ᱠᱟᱱᱟ᱾ ᱦᱳᱭ, ᱟᱨ ᱱᱩᱠᱩ ᱫᱚ ᱱᱟᱦᱟᱜ ᱱᱩᱭ ᱦᱚᱸ ᱥᱤᱝᱜᱩ ᱢᱟᱨᱰᱤ ᱛᱮᱠᱚ ᱟᱹᱛᱩ ᱨᱤᱱᱤᱡ ᱜᱮ ᱯᱟᱞᱮᱫ, ᱵᱟᱪᱮ? ᱟᱢ ᱥᱟᱞᱟᱜ ᱜᱮ ᱱᱟᱦᱟᱜ ᱱᱩᱠᱤᱱ ᱫᱚᱠᱤᱱ ᱦᱮᱡ ᱟᱠᱟᱱᱟ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱢᱮᱱᱟᱜᱼᱟ ᱵᱩᱫᱷᱮ ᱫᱟ᱾ ᱦᱮᱸ? ᱡᱚᱦᱟᱨ ᱜᱮ᱾ ᱚᱱᱟ ᱟᱹᱰᱤ ᱫᱤᱱ ᱯᱚᱨᱮ, ᱢᱟᱱᱮ ᱢᱩᱞᱩᱜ ᱪᱟᱸᱫᱳ ᱞᱮᱠᱟᱢ ᱤᱭᱟᱹ ᱠᱟᱱ ᱫᱚ᱾ ᱨᱟᱠᱷᱚᱥ ᱞᱮᱠᱟᱱ ᱠᱚᱲᱟ ᱠᱟᱱᱟᱭ, ᱟᱹᱰᱤ ᱩᱥᱩᱞ, ᱢᱟᱱᱮ ᱨᱟᱠᱷᱚᱥ ᱫᱚ ᱵᱟᱝᱟ᱾ ᱟᱨ ᱵᱩᱫᱷᱮ ᱫᱚ ᱛᱮᱦᱮᱧᱟᱜ ᱟᱹᱰᱤ ᱱᱟᱯᱟᱭ ᱠᱤᱯᱤᱝ, ᱢᱮᱱᱫᱚ ᱩᱱᱟᱹᱜ ᱪᱮᱦᱨᱟᱭ ᱰᱟᱭᱤᱵᱷ ᱠᱮᱜᱼᱟ ᱪᱮ, ᱢᱟᱱᱮ ᱥᱟᱶᱛᱮ ᱵᱟᱡᱟᱣ ᱦᱚᱸᱧ ᱵᱟᱡᱟᱣ ᱧᱚᱜ ᱮᱱᱟ᱾ ᱦᱮᱸ? ᱵᱟᱡᱟᱣ ᱦᱚᱸ ᱠᱟᱹᱴᱤᱡ ᱤᱭᱟᱹ᱾ ᱵᱟᱡᱟᱣ ᱦᱚᱸ ᱵᱟᱡᱟᱣ ᱧᱚᱜ ᱮᱱᱟ᱾ ᱦᱳᱭ, ᱵᱟᱡᱟᱣ ᱜᱮ ᱤᱱᱟᱹᱜ ᱢᱟ᱾ ᱵᱩᱫᱷᱮ ᱫᱚ ᱦᱟᱸᱜ ᱰᱟᱭᱤᱵᱷ ᱛᱮ ᱟᱞᱮ ᱞᱮ ᱫᱟᱲᱮᱭᱮᱱᱟ᱾ ᱵᱟᱝ, ᱚᱱᱠᱟ ᱫᱚ ᱵᱟᱝ, ᱡᱚᱛᱚ ᱦᱚᱲᱟᱜ ᱢᱮᱦᱱᱚᱛ ᱛᱮᱜᱮ᱾ ᱦᱳᱭ, ᱦᱳᱭ, ᱦᱳᱭ᱾ ᱟᱨ ᱟᱢ ᱫᱚ ᱛᱮᱦᱮᱧ ᱫᱚ ᱦᱟᱸᱜ ᱪᱮᱫ ᱮᱢ ᱚᱰᱟᱨ ᱠᱟᱜᱼᱟ? ᱤᱧ ᱫᱚ ᱢᱤᱠᱥ ᱵᱷᱮᱡᱽ ᱟᱨ ᱨᱩᱴᱤ᱾ ᱢᱤᱠᱥ ᱵᱷᱮᱡᱽ ᱟᱨ ᱨᱩᱴᱤ᱾ ᱵᱟᱝ ᱠᱚ ᱟᱹᱜᱩᱭ ᱠᱟᱱᱟ᱾ ᱟᱨ ᱤᱭᱟᱹ ᱫᱚ ᱢᱚᱴᱚᱱ ᱵᱟᱭ ᱧᱟᱢ ᱠᱟᱱᱟ? ᱢᱚᱴᱚᱱ ᱧᱟᱢᱚᱜ ᱠᱟᱱ ᱜᱮᱭᱟ᱾ ᱧᱟᱢᱚᱜ ᱠᱟᱱ ᱜᱮᱭᱟ᱾ ᱢᱤᱠᱥ ᱵᱷᱮᱡᱽ ᱟᱨ ᱨᱩᱴᱤ ᱜᱤᱧ ᱡᱚᱢᱟ᱾ ᱟᱪᱪᱷᱟ, ᱴᱷᱤᱠ ᱜᱮᱭᱟ᱾ ᱱᱮᱛᱟᱨ ᱢᱚᱜᱽᱞᱟ ᱫᱟ᱾ ᱟᱨ ᱦᱟᱱᱛᱮ ᱨᱮ ᱪᱟᱢᱨᱩ ᱦᱚᱸ ᱢᱮᱱᱟᱭ ᱜᱮᱭᱟ᱾ ᱪᱟᱢᱨᱩ, ᱟᱨ ᱪᱮᱫ ᱞᱮᱠᱟ? ᱟᱹᱰᱤ ᱞᱚᱜᱚᱱ ᱠᱚ ᱥᱩᱨᱟᱫ ᱢᱮ ᱫᱚ, ᱦᱮᱸ? ᱴᱷᱤᱠ ᱜᱮᱭᱟ, ᱴᱷᱤᱠ ᱜᱮᱭᱟ, ᱢᱟ ᱡᱚᱢ ᱢᱮ, ᱡᱚᱢ ᱢᱮ᱾ ᱦᱳᱭ᱾ ᱟᱨ ᱵᱟᱫ ᱵᱟᱹᱠᱤ ᱠᱚᱲᱟ ᱛᱟᱵᱚᱱ ᱱᱮᱛᱮ ᱨᱮ ᱢᱮᱱᱟᱜᱼᱟ ᱨᱟᱡᱩ ᱦᱟᱸᱥᱫᱟ, ᱦᱟᱱᱛᱮ ᱨᱮ ᱢᱮᱱᱟᱭᱟ ᱥᱩᱨᱚᱡᱽ ᱥᱚᱨᱮᱱ, ᱟᱨ ᱱᱮᱛᱮ ᱨᱮ ᱢᱮᱱᱟᱭᱟ, ᱵᱟᱹᱧ ᱵᱟᱰᱟᱭ ᱜᱚᱫ ᱟᱠᱟᱫ, ᱩᱱᱤ ᱱᱟᱣᱟ ᱠᱚᱲᱟ ᱠᱟᱱᱟᱭ ᱛᱟᱵᱚᱱ᱾ ᱥᱟᱭᱤᱰ ᱰᱤᱯᱷᱮᱱᱥ ᱮ ᱠᱷᱮᱞ ᱠᱟᱱᱟ ᱛᱟᱦᱮᱸᱫ ᱛᱮᱦᱮᱧ᱾ ᱧᱩᱛᱩᱢ ᱛᱟᱢ ᱪᱮᱫ? ᱞᱟᱹᱭ ᱜᱚᱫ ᱠᱟᱜ ᱢᱮᱥᱮ᱾ ᱦᱮᱸ? ᱨᱟᱢᱥᱟᱹᱭ ᱢᱟᱨᱰᱤ, ᱢᱟᱱᱮ ᱟᱵᱚ ᱜᱩᱥᱴᱤ ᱜᱮ᱾ ᱟᱨ ᱱᱩᱭᱟᱜ ᱢᱟ, ᱱᱩᱭᱟᱜ ᱧᱩᱛᱩᱢ ᱦᱚᱧ ᱦᱤᱲᱤᱧᱟ ᱤᱧ ᱢᱟ ᱫᱤᱱ ᱜᱮ᱾ ᱦᱮᱸ? ᱨᱟᱛᱟᱱ ᱦᱟᱸᱥᱫᱟ᱾ ᱨᱟᱛᱟᱱ ᱦᱟᱸᱥᱫᱟ, ᱟᱪᱪᱷᱟ, ᱴᱷᱤᱠ ᱜᱮᱭᱟ᱾ ᱟᱨ ᱢᱚᱴᱚᱱ ᱦᱟᱸᱜ ᱠᱚ ᱥᱩᱨ ᱟᱠᱟᱫ ᱠᱚᱣᱟ ᱛᱟᱵᱚᱱ᱾ ᱛᱮᱦᱮᱧ ᱫᱚ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ, ᱢᱟᱱᱮ ᱢᱚᱴᱚᱱ ᱜᱮ ᱦᱟᱸᱜ ᱧᱟᱢ ᱟᱠᱟᱱᱟ᱾ ᱟᱫᱚ ᱴᱷᱤᱠ ᱜᱮᱭᱟ᱾ ᱟᱨ ᱛᱮᱦᱮᱧᱟᱜ ᱰᱤᱱᱟᱨ ᱟᱭᱴᱮᱢ ᱛᱮ ᱤᱧᱟᱹᱜ ᱦᱚᱸ ᱥᱮᱴᱮᱨ ᱩᱛᱟᱹᱨᱟᱫ ᱫᱤᱧᱟ ᱠᱚ ᱛᱟᱵᱚᱱ᱾ ᱟᱨ ᱛᱮᱦᱮᱧᱟᱜ ᱰᱤᱱᱟᱨ ᱟᱭᱴᱮᱢ ᱫᱚ ᱱᱚᱣᱟ ᱢᱟ ᱫᱟᱠᱟ ᱠᱟᱱᱟ ᱛᱟᱵᱚᱱ, ᱱᱚᱣᱟ ᱫᱚ ᱵᱷᱩᱡᱤᱭᱟ, ᱟᱨ ᱱᱚᱣᱟ ᱫᱚ ᱫᱟᱹᱞ ᱩᱛᱩ, ᱟᱨ ᱱᱚᱣᱟ ᱫᱚ ᱪᱮᱫ ᱠᱟᱱ ᱪᱚ ᱤᱧ ᱦᱚᱸ ᱵᱟᱹᱧ ᱴᱷᱤᱠᱟᱹᱭᱮᱫᱼᱟ ᱛᱟᱵᱚᱱ᱾ ᱟᱹᱞᱩ ᱟᱨ ᱪᱮᱫ ᱠᱚᱪᱚᱝ ᱯᱚᱴᱚᱞ ᱠᱚ ᱪᱮᱫ ᱠᱚᱪᱚᱝ ᱜᱷᱟᱴᱤᱭᱟ ᱠᱟᱱᱟ᱾ ᱟᱨ ᱱᱚᱣᱟ ᱫᱚ ᱱᱟᱦᱟᱜ ᱤᱭᱟᱹ ᱠᱟᱱᱟ ᱛᱟᱵᱚᱱ, ᱪᱮᱫ ᱠᱚ ᱢᱮᱱᱟ, ᱱᱚᱣᱟ ᱫᱚ ᱠᱷᱚᱴᱟ ᱠᱟᱱᱟ ᱛᱟᱵᱚᱱ, ᱠᱷᱚᱴᱟ᱾ ᱟᱨ ᱱᱚᱣᱟ ᱫᱚ ᱢᱚᱴᱚᱱ ᱠᱟᱱᱟ᱾ ᱟᱨ ᱤᱧ ᱥᱩᱨ ᱨᱮ ᱢᱚᱜᱽᱞᱟᱭ ᱫᱩᱲᱩᱵ ᱟᱠᱟᱱᱟ, ᱦᱟᱱᱛᱮ ᱨᱮ ᱪᱟᱢᱨᱩ᱾ ᱟᱨ ᱵᱩᱫᱷᱮ ᱫᱟ ᱫᱚ ᱛᱮᱦᱮᱧ, ᱵᱩᱫᱷᱮ ᱫᱟ ᱫᱚ ᱫᱟᱠᱟ ᱵᱟᱭ ᱡᱚᱢᱮᱜᱼᱟ, ᱩᱱᱤ ᱫᱚ ᱨᱩᱴᱤ ᱡᱚᱢ ᱠᱚᱲᱟ ᱠᱟᱱᱟᱭ᱾ ᱚᱱᱟ ᱛᱮᱜᱮ ᱱᱚᱝᱠᱟ ᱵᱚᱰᱤ ᱫᱚ ᱵᱮᱱᱟᱜᱼᱟ ᱵᱩᱫᱷᱮ ᱫᱟ, ᱟᱹᱰᱤ ᱠᱮᱴᱮᱡ ᱢᱮᱴᱮᱡ ᱠᱚᱲᱟ ᱠᱟᱱ ᱫᱚ ᱵᱩᱫᱷᱮ ᱫᱟ ᱦᱚᱸ᱾ ᱥᱴᱤᱞ ᱵᱚᱰᱤ ᱠᱚᱲᱟ ᱠᱟᱱᱟᱭ᱾ ᱥᱴᱤᱞ ᱵᱚᱰᱤ, ᱟᱹᱰᱤ ᱠᱮᱴᱮᱡ ᱢᱮᱴᱮᱡ ᱵᱟᱹᱨᱩ ᱜᱟᱱᱰ ᱠᱚᱲᱟ ᱠᱟᱱᱟᱭ, ᱢᱟᱱᱮ ᱜᱚᱡ ᱠᱟᱛᱮᱫ ᱠᱚ ᱛᱚᱯᱟᱭ ᱨᱮᱦᱚᱸ ᱮᱠ ᱢᱟᱥ ᱯᱚᱨᱮ ᱦᱚᱸ ᱵᱟᱭ ᱥᱮᱭᱟᱜᱼᱟ᱾ ᱵᱟ ᱵᱩᱫᱷᱮ ᱫᱟ? ᱟᱨ ᱱᱟᱛᱮ ᱨᱮ ᱢᱮᱱᱟᱜ ᱠᱤᱱᱟ ᱜᱷᱚᱱᱥᱟᱢ ᱫᱟᱫᱟ ᱟᱨ ᱨᱚᱧᱡᱤᱛ ᱵᱚᱠᱚᱧ᱾ ᱡᱚᱛᱚ ᱠᱷᱚᱱᱟᱜ ᱢᱩᱪᱟᱹᱫ ᱨᱮ ᱡᱚᱢᱮᱜᱼᱟ ᱛᱟᱵᱚᱱ ᱜᱩᱢᱚᱱ ᱫᱟ᱾ ᱟᱫᱚ ᱜᱩᱢᱚᱱ ᱫᱟᱧ ᱠᱩᱞᱤᱭᱮ ᱜᱮᱭᱟ, ᱢᱚᱴᱚᱱ ᱥᱟᱞᱟᱜ ᱢᱟᱢ ᱡᱚᱢ ᱠᱮᱫ ᱜᱮᱭᱟ, ᱪᱮᱫ ᱞᱮᱠᱟ ᱢᱚᱴᱚᱱ ᱮᱢ ᱵᱩᱡᱷᱟᱹᱣ ᱠᱮᱜᱼᱟ? ᱳᱭ ᱯᱟᱥ, ᱢᱟᱱᱮ ᱫᱟᱜ, ᱠᱷᱟᱹᱞᱤ ᱫᱟᱜ, ᱢᱟᱱᱮ ᱴᱮᱥᱴ ᱜᱮ ᱵᱟᱝᱟ᱾ ᱛᱮᱦᱮᱧᱟᱜ ᱵᱚᱴᱚᱞ ᱫᱚ ᱱᱟᱥᱮᱱᱟᱜ ᱰᱮᱢᱮᱡᱽ ᱧᱚᱜ ᱮᱱᱟ ᱛᱟᱵᱚᱱ᱾ ᱟᱫᱚ ᱵᱟᱝ ᱞᱟᱹᱭ ᱠᱟᱛᱷᱟ ᱫᱚ, ᱟᱫᱚ ᱞᱟᱹᱭ ᱧᱚᱜ ᱠᱟᱜ ᱠᱟᱱᱟᱞᱤᱧ ᱯᱟᱪᱮ᱾ ᱪᱮᱫᱟᱜ ᱥᱮ ᱱᱤᱦᱟᱹᱛᱤ ᱯᱩᱭᱥᱟᱹ ᱢᱟ ᱦᱟᱛᱟᱣ ᱜᱮᱭᱟ ᱠᱚ ᱥᱮ, ᱟᱫᱚ ᱢᱚᱴᱚᱱ ᱢᱟᱱᱮ ᱪᱮᱫ ᱞᱮᱠᱟ? ᱧᱩᱛᱩᱢ ᱜᱮ ᱟᱸᱡᱚᱢ ᱞᱮᱠᱷᱟᱱ ᱢᱚᱴᱚᱱ, ᱢᱟᱱᱮ ᱡᱚᱢ ᱥᱟᱱᱟ ᱩᱭᱦᱟᱹᱨ ᱛᱮ᱾ ᱫᱤᱱ ᱢᱟ ᱟᱞᱮ ᱢᱟ ᱵᱟᱞᱮ ᱡᱚᱢᱮᱜᱼᱟ ᱥᱮ᱾ ᱛᱮᱦᱮᱧ ᱫᱟᱲᱮ ᱤᱫᱤᱭᱮᱱᱟ ᱢᱮᱱᱛᱮ ᱠᱟᱹᱴᱤᱡ ᱢᱚᱴᱚᱱ ᱞᱮ ᱡᱚᱢ ᱧᱚᱜᱮᱜᱼᱟ᱾ ᱛᱟ ᱵᱚᱞᱮ ᱱᱚᱝᱠᱟ ᱫᱟᱜ ᱮᱢ ᱠᱮᱭᱟ ᱠᱚ ᱢᱚᱱᱮ ᱠᱚ᱾ ᱟᱫᱚᱢ ᱪᱮᱠᱟᱭᱟ ᱢᱟ, ᱟᱫᱚ ᱡᱚᱢ ᱠᱟᱫᱟᱞᱮ ᱚᱱᱠᱟ ᱛᱮᱜᱮ, ᱟᱫᱚ ᱵᱟᱭ ᱥᱤᱵᱤᱞ᱾ ᱯᱩᱭᱥᱟᱹ ᱢᱟ ᱦᱟᱛᱟᱣ ᱜᱮᱭᱟ ᱠᱚ ᱦᱳᱴᱮᱞ ᱵᱟᱞᱟ᱾ ᱦᱳᱭ, ᱟᱨ ᱚᱱᱟ ᱪᱮᱠᱟᱢ ᱜᱤᱰᱤ ᱠᱟᱜᱼᱟ ᱪᱮ? ᱟᱫᱚ ᱴᱷᱤᱠ ᱜᱮᱭᱟ ᱛᱟᱵᱚᱱ, ᱢᱟ ᱡᱚᱢ ᱢᱮ᱾ ᱮᱱᱛᱮ ᱞᱮ ᱛᱟᱺᱜᱤ ᱟᱠᱟᱫ ᱢᱮᱭᱟ ᱦᱟᱸᱜ, ᱵᱟᱹᱜᱤ ᱫᱚ ᱵᱟᱞᱮ ᱵᱟᱹᱜᱤᱭᱟᱫ ᱵᱚᱱᱟ, ᱦᱳᱭ ᱪᱮ? ᱦᱳᱭ᱾ ᱵᱟᱭ ᱱᱟ? ᱟᱪᱪᱷᱟ, ᱴᱷᱤᱠ ᱜᱮᱭᱟ, ᱢᱚᱴᱚᱱ ᱴᱷᱤᱠ ᱜᱮᱭᱟ, ᱵᱮᱥᱤ ଝୋଳ କରିଦେଲ ନା। ଆଉ ଟିକେ କଷା କରିଦବ ଦିନେ। କଷା, ଆଉ ଦିନେ? ଆଚ୍ଛା, ଠିକ୍ ଅଛି, ଆଉ ଦିନେ ବଢ଼ିଆ ସେ ଦେବ, ହଏ ନା? ପଟ କରିକି କଷା କରିକି ଦବ। ହଏ, ଠିକ୍, ଠିକ୍। ᱟᱨ ᱠᱚᱲᱟ ᱠᱚ ᱡᱚᱢ ᱩᱴᱷᱟᱹᱣ ᱠᱟᱛᱮᱫ ᱜᱟᱹᱰᱤ ᱨᱮᱠᱚ ᱫᱩᱲᱩᱵ ᱟᱠᱟᱱᱟ᱾ ᱟᱨ ᱱᱤᱛᱚᱜ ᱫᱚ ᱱᱟᱦᱟᱜ ᱞᱮ ᱩᱴᱷᱟᱹᱣᱟ ᱛᱟᱵᱚᱱ ᱴᱟᱴᱟ ᱵᱟᱡᱟᱨ, ᱴᱟᱴᱟ ᱵᱟᱡᱟᱨ ᱫᱚ ᱵᱟᱝ, ᱡᱷᱟᱲᱠᱷᱚᱸᱰ ᱫᱤᱥᱚᱢ᱾ A few moments later. ᱟᱨ ᱯᱩᱨᱟᱹᱯᱩᱨᱤ ᱡᱷᱟᱲᱠᱷᱚᱸᱰ ᱫᱤᱥᱚᱢ ᱢᱮᱱᱫᱚ ᱠᱤᱝᱯᱷᱤᱥᱚᱨ ᱦᱟᱛᱟ ᱰᱮᱨᱟ ᱱᱤᱛᱚᱜ ᱥᱮᱴᱮᱨ ᱩᱛᱟᱹᱨ ᱦᱩᱭ ᱟᱠᱟᱱᱟ ᱛᱟᱵᱚᱱ᱾ ᱴᱟᱭᱤᱢ ᱥᱟᱰᱮ ᱠᱟᱱᱟ ᱧᱤᱫᱟᱹ 10 ᱵᱟᱡᱮ᱾ ᱟᱨ ᱛᱮᱦᱮᱧ ᱫᱚ ᱱᱟᱦᱟᱜ ᱠᱤᱝᱯᱷᱤᱥᱚᱨ ᱦᱟᱛᱟ ᱰᱮᱨᱟ ᱨᱮᱜᱮ ᱵᱟᱥᱟ ᱦᱩᱭᱩᱜᱼᱟ ᱛᱟᱵᱚᱱ, ᱪᱮᱫᱟᱜ ᱥᱮ ᱜᱟᱯᱟ ᱥᱮᱛᱟᱜ ᱨᱮ ᱱᱟᱦᱟᱜ ᱞᱮ ᱚᱰᱚᱠᱚᱜᱼᱟ ᱛᱟᱵᱚᱱ ᱟᱹᱰᱤ ᱥᱟᱺᱜᱤᱧ ᱫᱤᱥᱚᱢ, ᱢᱮᱱᱫᱚ ᱱᱟᱦᱟᱜ ᱢᱟᱞᱫᱟ, ᱳᱭᱮᱥᱴ ᱵᱮᱝᱜᱚᱞ ᱯᱟᱲᱟᱜ ᱠᱟᱱᱟ ᱛᱟᱵᱚᱱ᱾ ᱟᱨ ᱦᱚᱨ ᱦᱚᱸ ᱢᱟᱱᱮ ᱟᱹᱰᱤ ᱥᱟᱺᱜᱤᱧ ᱞᱮ ᱥᱮᱱᱚᱜᱼᱟ ᱪᱮ, ᱮᱱᱠᱷᱟᱱ ᱥᱮᱛᱟᱜ ᱨᱮ ᱵᱟᱞᱮ ᱚᱰᱚᱠ ᱞᱮᱱᱠᱷᱟᱱ ᱛᱟᱵᱚᱱ ᱵᱟᱞᱮ ᱥᱮᱴᱮᱨ ᱫᱟᱲᱮᱭᱟᱜᱼᱟ᱾ ᱢᱟᱱᱮ ᱜᱟᱯᱟ ᱦᱟᱜ ᱫᱤᱱ ᱫᱚ ᱱᱟᱦᱟᱜ ᱯᱩᱨᱟᱹᱯᱩᱨᱤ ᱜᱚᱴᱟ ᱥᱤᱧ ᱴᱨᱟᱵᱷᱮᱞᱤᱝ ᱜᱮ ᱱᱟᱦᱟᱜ ᱦᱩᱭᱩᱜᱼᱟ ᱛᱟᱵᱚᱱ᱾ ᱟᱨ ᱫᱩᱠ ᱨᱮᱱᱟᱜ ᱠᱟᱛᱷᱟ ᱢᱟ ᱛᱟᱵᱚᱱ, ᱛᱮᱦᱮᱧ ᱡᱟᱦᱟᱸ ᱨᱮ ᱯᱷᱟᱭᱱᱟᱞᱤᱥᱴ ᱴᱤᱢ ᱞᱮ ᱵᱮᱱᱟᱣ ᱮᱱᱟ ᱛᱟᱵᱚᱱ, ᱚᱸᱰᱮ ᱫᱚ ᱱᱟᱦᱟᱜ ᱜᱟᱯᱟ ᱫᱚ ᱵᱟᱞᱮ ᱥᱮᱱ ᱫᱟᱲᱮᱭᱟᱜᱼᱟ᱾ ᱚᱱᱟᱜᱮ ᱫᱩᱠ ᱨᱮᱱᱟᱜ ᱠᱟᱛᱷᱟ ᱛᱟᱵᱚᱱ᱾ ᱟᱫᱚ ᱤᱧ ᱫᱚ ᱟᱥᱟ ᱞᱮᱫ ᱟᱹᱧ ᱛᱟᱦᱮᱸᱫ ᱡᱮ ᱜᱟᱯᱟ ᱱᱟᱦᱟᱜ ᱞᱮ ᱯᱷᱟᱭᱱᱮᱞ ᱱᱟᱦᱟᱜ ᱞᱮ ᱠᱷᱮᱞ ᱩᱛᱟᱹᱨᱮᱫ ᱜᱮᱭᱟ ᱛᱟᱵᱚᱱ᱾ ᱟᱫᱚ ᱫᱩᱠ ᱢᱟ ᱵᱩᱡᱷᱟᱹᱜ ᱠᱟᱱ ᱜᱮᱭᱟ ᱛᱟᱵᱚᱱ, ᱟᱨ ᱵᱟᱞᱮ ᱥᱮᱱ ᱫᱟᱲᱮᱭᱟᱜ ᱠᱟᱱ ᱜᱮᱭᱟ᱾ ᱟᱨ ᱱᱟᱨᱟᱱ ᱫᱟ ᱦᱚᱸ ᱢᱟᱱᱮ ᱱᱟᱦᱟᱜ ᱮ ᱥᱟᱵ ᱟᱠᱟᱫ ᱟᱹᱰᱤ ᱥᱟᱺᱜᱤᱧ ᱫᱤᱥᱚᱢ ᱨᱮ, ᱟᱨ ᱮᱸᱰᱮ ᱦᱚᱸ ᱠᱟᱛᱷᱟᱭ ᱮᱢ ᱟᱠᱟᱫ ᱠᱚᱣᱟ, ᱮᱸᱰᱮ ᱦᱚᱸ ᱵᱟᱢ ᱥᱮᱱᱚᱜ ᱠᱷᱟᱱ ᱵᱟᱭ ᱜᱟᱱᱚᱜᱼᱟ᱾ ᱟᱨ ᱜᱟᱯᱟ ᱥᱮᱛᱟᱜ ᱨᱮ ᱵᱟᱢ ᱚᱰᱚᱠ ᱞᱮᱱᱠᱷᱟᱱ ᱛᱟᱵᱚᱱ ᱮᱸᱰᱮ ᱵᱟᱢ ᱥᱮᱴᱮᱨ ᱫᱟᱲᱮᱭᱟᱜᱼᱟ, ᱢᱟᱱᱮ ᱟᱹᱰᱤ ᱥᱟᱺᱜᱤᱧ ᱩᱛᱟᱹᱨ ᱜᱮᱭᱟ ᱪᱮ᱾ ᱮᱱᱠᱷᱟᱱ ᱚᱱᱟ ᱦᱤᱥᱟᱹᱵ ᱛᱮᱜᱮ ᱱᱟᱦᱟᱜ ᱢᱟᱲᱟᱝ ᱨᱮᱜᱮ ᱞᱮ ᱚᱰᱚᱠᱚᱜᱼᱟ, ᱢᱮᱱᱫᱚ ᱱᱟᱦᱟᱜ ᱜᱟᱯᱟ ᱥᱮᱛᱟᱜ ᱨᱮ ᱛᱟᱵᱚᱱ᱾ ᱟᱨ ᱚᱱᱮ ᱚᱱᱠᱟ ᱱᱟᱦᱟᱜ ᱛᱮᱦᱮᱧ ᱢᱟ ᱠᱷᱤᱡᱩᱨᱤ ᱴᱟᱺᱰᱤ ᱯᱷᱩᱴᱵᱚᱞ ᱴᱩᱨᱱᱟᱢᱮᱱᱴ ᱨᱮ ᱱᱟᱦᱟᱜ ᱯᱷᱟᱭᱱᱟᱞᱤᱥᱴ ᱴᱤᱢ ᱞᱮ ᱵᱮᱱᱟᱣ ᱮᱱᱟ, ᱟᱨ ᱜᱟᱯᱟ ᱦᱩᱱᱟᱹᱝ ᱯᱷᱟᱭᱱᱮᱞ ᱠᱷᱮᱞ ᱢᱟ ᱛᱟᱦᱮᱸ ᱞᱮᱱᱟ, ᱟᱫᱚ ᱜᱟᱯᱟ ᱵᱟᱞᱮ ᱥᱮᱱ ᱫᱟᱲᱮᱭᱟᱜ ᱠᱟᱱᱟ ᱛᱟᱵᱚᱱ, ᱟᱹᱰᱤ ᱫᱩᱠ ᱨᱮᱱᱟᱜ ᱠᱟᱛᱷᱟ, ᱪᱮᱫ ᱮᱢ ᱢᱮᱱᱟ᱾ ᱟᱫᱚ ᱡᱟᱦᱟᱸ ᱛᱤᱱᱟᱹᱜ ᱜᱮ ᱱᱟᱦᱟᱜ ᱯᱷᱮᱱ ᱯᱷᱚᱞᱳᱭᱤᱝ ᱠᱚ ᱛᱟᱵᱚᱱ ᱢᱮᱱᱟᱜ ᱠᱚᱣᱟ, ᱚᱱᱮ ᱚᱱᱠᱟ ᱱᱟᱦᱟᱜ ᱢᱟᱲᱟᱝ ᱨᱮᱜᱮᱧ ᱞᱟᱹᱭ ᱠᱟᱜ ᱠᱟᱱᱟ ᱛᱟᱵᱚᱱ, ᱟᱨ ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ, ᱜᱟᱯᱟ ᱱᱟᱦᱟᱜ ᱵᱟᱞᱮ ᱥᱮᱱ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱛᱮᱦᱮᱧ ᱢᱟ ᱱᱟᱦᱟᱜ ᱱᱚᱰᱮ ᱠᱤᱝᱯᱷᱤᱥᱚᱨ ᱦᱟᱛᱟ ᱰᱮᱨᱟ ᱨᱮᱜᱮ ᱱᱟᱦᱟᱜ ᱵᱟᱥᱟ ᱦᱩᱭᱩᱜᱼᱟ ᱛᱟᱵᱚᱱ᱾ ᱟᱨ ᱴᱟᱭᱤᱢ ᱠᱚ ᱱᱟᱦᱟᱜ ᱚᱱᱮ ᱚᱱᱠᱟ ᱧᱤᱫᱟᱹ 10 ᱵᱟᱡᱮ ᱵᱚᱱ ᱥᱟᱰᱮᱭᱮᱱᱟ᱾ ᱟᱫᱚ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜ, ᱪᱮᱫᱟᱜ ᱥᱮ ᱛᱮᱦᱮᱧ ᱠᱷᱮᱞ ᱛᱮᱦᱚᱸ ᱞᱟᱸᱜᱟ ᱵᱩᱡᱷᱟᱹᱜ ᱠᱟᱱᱟ ᱛᱟᱵᱚᱱ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱠᱷᱤᱡᱩᱨ ᱴᱟᱺᱰᱤ ᱯᱷᱩᱴᱵᱚᱞ ᱴᱩᱨᱱᱟᱢᱮᱱᱴ ᱢᱟ ᱱᱟᱦᱟᱜ ᱯᱨᱚᱛᱷᱚᱢ ᱢᱮᱪ ᱢᱟ ᱵᱟᱹᱧ ᱥᱮᱞᱮᱫ ᱜᱚᱫ ᱫᱟᱲᱮ ᱟᱠᱟᱫᱼᱟ, ᱥᱮᱠᱮᱱᱰ ᱢᱮᱪ ᱠᱷᱚᱱᱟᱜ ᱱᱟᱦᱟᱜ ᱤᱧ ᱥᱮᱞᱮᱫ ᱮᱱ ᱛᱟᱦᱮᱱᱟ᱾ ᱚᱱᱮ ᱚᱱᱠᱟ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱟᱨ ᱡᱟᱦᱟᱸ ᱛᱤᱱᱟᱹᱜ ᱚᱸᱰᱮ ᱯᱷᱮᱱ ᱯᱷᱚᱞᱳᱭᱤᱝ ᱠᱚ ᱛᱟᱦᱮᱸ ᱞᱮᱱᱟ ᱛᱟᱵᱚᱱ ᱟᱞᱮ ᱴᱤᱢ ᱞᱟᱹᱜᱤᱫ ᱛᱮ, ᱢᱟᱱᱮ ᱩᱱᱟᱹᱜ ᱯᱷᱩᱞ ᱥᱟᱯᱳᱨᱴ, ᱜᱚᱲᱚ ᱥᱚᱯᱚᱦᱚᱫ ᱠᱚ ᱮᱢ ᱪᱟᱞᱟᱜ ᱞᱮᱭᱟ᱾ ᱯᱟᱞᱮᱫ ᱮᱸᱰᱮ ᱨᱮᱱ ᱵᱚᱸᱜᱟ ᱵᱩᱨᱩ ᱠᱚᱦᱚᱸ ᱠᱚ ᱢᱮᱱ ᱜᱚᱫ ᱠᱮᱜᱼᱟ ᱡᱮ ᱱᱩᱠᱩ ᱴᱤᱢ ᱜᱮᱠᱚ ᱫᱟᱲᱮᱭᱟᱜ ᱢᱟ᱾ ᱟᱫᱚ ᱫᱟᱲᱮᱭᱮᱱᱟᱞᱮ ᱛᱟᱵᱚᱱ, ᱡᱟᱭᱦᱳᱠ ᱠᱚᱲᱟ ᱦᱚᱸ ᱠᱩᱨᱩᱢᱩᱴᱩ ᱠᱚ ᱪᱷᱩᱴᱟᱹᱣ ᱞᱮᱱᱟ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱟᱹᱰᱤ ᱥᱚᱠᱛᱚ ᱡᱟᱹᱯᱤᱫ ᱥᱟᱱᱟᱧ ᱠᱟᱱᱟ, ᱞᱟᱸᱜᱟ ᱜᱤᱧ ᱵᱩᱡᱷᱟᱹᱣᱮᱫᱼᱟ᱾ ᱟᱨᱦᱚᱸ ᱜᱟᱯᱟ ᱱᱟᱦᱟᱜ ᱟᱹᱰᱤ ᱥᱟᱺᱜᱤᱧ ᱞᱮ ᱥᱮᱱᱚᱜᱼᱟ᱾ ᱟᱨ ᱚᱱᱮ ᱚᱱᱠᱟ ᱱᱟᱦᱟᱜ ᱛᱟᱵᱚᱱ ᱪᱮᱫ ᱡᱟᱭᱜᱟ ᱞᱮ ᱥᱮᱱᱚᱜ ᱠᱟᱱᱟ, ᱚᱱᱟ ᱫᱚ ᱱᱟᱦᱟᱜ ᱤᱧ ᱯᱷᱮᱥᱵᱩᱠ ᱨᱮᱦᱚᱸᱧ ᱯᱳᱥᱴ ᱞᱟᱜᱼᱟ ᱛᱟᱦᱮᱸᱫ ᱢᱟᱲᱟᱝ ᱨᱮ, ᱵᱟᱹᱧ ᱩᱭᱦᱟᱹᱨ ᱴᱷᱤᱠᱮᱜᱼᱟ, ᱢᱟᱱᱮ ᱢᱟᱞᱫᱟ ᱫᱤᱥᱚᱢ ᱱᱟᱦᱟᱜ, ᱳᱭᱮᱥᱴ ᱵᱮᱝᱜᱚᱞ᱾ ᱟᱫᱚ ᱱᱟᱦᱟᱜ ᱥᱮᱱᱚᱜ ᱠᱟᱱ ᱜᱮᱭᱟᱞᱮ, ᱯᱷᱮᱥᱵᱩᱠ ᱨᱮ ᱱᱟᱦᱟᱜ ᱯᱮ ᱧᱮᱞ ᱫᱟᱲᱮᱭᱟᱜ ᱜᱮᱭᱟ, ᱵᱟᱹᱧ ᱩᱭᱦᱟᱹᱨ ᱴᱷᱤᱠᱮᱜᱼᱟ, ᱵᱟᱠᱷᱟᱱᱤᱧ ᱞᱟᱹᱭ ᱛᱟᱨᱟ ᱧᱚᱜ ᱟᱯᱮᱭᱟ᱾ ᱟᱯᱮ ᱢᱮᱱᱫᱚ ᱦᱟᱸᱜ ᱥᱚᱡᱽᱱᱟ ᱫᱤᱜᱷᱤ, ᱦᱟᱵᱤᱵᱽᱯᱩᱨ, ᱢᱟᱞᱫᱟ, ᱳᱭᱮᱥᱴ ᱵᱮᱝᱜᱚᱞ ᱛᱟᱵᱚᱱ ᱦᱟᱸᱜ, ᱚᱱᱟ ᱡᱟᱭᱜᱟ ᱱᱟᱦᱟᱜ ᱞᱮ ᱥᱮᱱᱚᱜ ᱠᱟᱱᱟ᱾ ᱟᱫᱚ ᱠᱷᱮᱞ ᱫᱚ ᱱᱟᱦᱟᱜ ᱢᱮᱱᱟᱜᱼᱟ 27 ᱛᱟᱹᱨᱤᱠᱷ, ᱟᱨ ᱜᱟᱯᱟ ᱢᱟ ᱱᱟᱦᱟᱜ 26 ᱛᱟᱹᱨᱤᱠᱷ ᱠᱟᱱᱟ, ᱜᱟᱯᱟ ᱱᱟᱦᱟᱜ ᱞᱮ ᱚᱰᱚᱠ ᱞᱮᱱ ᱩᱛᱟᱹᱨ ᱦᱟᱱᱮ 27 ᱛᱟᱹᱨᱤᱠᱷ ᱞᱮ ᱥᱮᱴᱮᱨ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ ᱱᱟᱦᱟᱜ ᱤᱱᱴᱟᱨᱮᱥᱴᱤᱝ ᱫᱷᱟᱨᱟ ᱵᱷᱤᱰᱤᱭᱳ ᱟᱹᱜᱩ ᱠᱟᱛᱮᱫ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾